ᱠᱟᱱᱟ ᱜᱩᱞᱟᱹᱴ ᱜᱚᱝᱜᱷᱚᱨ ᱵᱩᱥᱟᱹᱲ ᱟᱡᱷᱟᱲᱟ ᱯᱩᱴᱷᱟᱹᱞ ᱠᱚ ᱢᱮᱛᱟᱜ ᱠᱟᱱᱟ᱾ ᱱᱟᱹᱭᱟᱜ ᱥᱩᱛ ᱥᱟᱶ ᱵᱚᱦᱮᱞᱟᱱ ᱞᱟᱹᱴᱩ ᱞᱟᱹᱴᱩ ᱫᱷᱤᱨᱤ ᱠᱚᱣᱟᱜ ᱠᱩᱴᱟᱹᱢ ᱠᱟᱠᱷᱟᱱᱟᱜ ᱛᱮ ᱱᱟᱹᱭ ᱛᱟᱞᱟᱨᱮ ᱥᱮ ᱱᱟᱹᱭ ᱵᱷᱤᱛᱨᱤ ᱨᱮ ᱜᱩᱞᱟᱹᱭᱟᱱ ᱜᱟᱰᱟᱭ ᱵᱩᱥᱟᱹᱲᱟ, ᱚᱱᱟᱜᱮ ᱯᱩᱴᱷᱟᱹᱞ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱞᱮᱛᱟᱲᱟᱱ ᱩᱥᱩᱞ᱾ ᱱᱟᱹᱭᱟᱜ ᱞᱟᱛᱟᱨ ᱦᱮᱨ ᱟᱹᱰᱤ ᱵᱟᱹᱲᱛᱤ ᱦᱩᱭᱩᱜ ᱠᱟᱠᱷᱟᱱᱟ ᱛᱮ ᱩᱥᱩᱞ ᱚᱛ ᱢᱩᱴᱷᱟᱹᱱ ᱥᱮ ᱩᱥᱩᱞ ᱥᱤᱨᱟᱹ ᱟᱨ ᱱᱟᱹᱭᱟᱜ ᱥᱚᱝᱜᱷᱟ ᱞᱟᱛᱟᱨ ᱢᱩᱫᱽᱨᱮ ᱞᱮᱛᱟᱲᱟᱱ ᱩᱥᱩᱞ ᱛᱤᱸᱜᱩ ᱫᱚ ᱟᱭᱢᱟ ᱜᱮ ᱦᱩᱭᱩᱜᱼᱟ᱾ ᱯᱩᱵ ᱰᱷᱟᱹᱣ ᱵᱤᱥᱮᱥ ᱠᱟᱭᱛᱮ ᱱᱚᱰᱮ ᱫᱚ ᱵᱟᱝ ᱦᱩᱭᱩᱜᱼᱟ᱾ ᱚᱱᱟ ᱠᱟᱠᱷᱟᱱᱟᱜ ᱛᱮ ᱱᱚᱰᱮ ᱫᱚ ᱩᱥᱩᱞ ᱚᱛ ᱢᱩᱴᱷᱟᱹᱱ ᱟᱹᱰᱤ ᱩᱥᱩᱞ ᱥᱮ ᱟᱹᱰᱤ ᱪᱮᱛᱟᱱ ᱨᱮ ᱛᱟᱦᱮᱱᱟ᱾ ᱛᱟᱨᱯᱚᱨᱮ ᱫᱚ ᱦᱩᱭᱩᱜ ᱠᱟᱱᱟ ᱚᱛ ᱢᱩᱴᱷᱟᱹᱱ ᱢᱟᱞᱚᱴᱚᱜᱼᱟ᱾ ᱡᱩᱣᱟᱹᱱ ᱵᱤᱫᱟᱹᱞ ᱨᱮ ᱡᱟᱦᱟᱸ ᱦᱚᱨᱟ ᱢᱩᱪᱟᱹᱫ ᱥᱮᱫ ᱡᱩᱞᱟ ᱵᱟᱸᱫᱮᱞᱟ ᱦᱚᱫᱚᱝ ᱦᱚᱫᱚᱝ ᱮᱢᱟᱱ ᱠᱚ ᱡᱚᱠᱷᱚᱱ ᱠᱚᱢ ᱪᱟᱵᱟᱜᱼᱟ ᱥᱮ ᱱᱟᱥᱮ ᱪᱟᱵᱟᱜᱼᱟ, ᱜᱩᱴ ᱛᱮ ᱢᱮᱱ ᱜᱟᱱᱚᱜᱼᱟ, ᱡᱩᱣᱟᱹᱱ ᱦᱚᱨᱟ ᱥᱮ ᱡᱩᱣᱟᱹᱱ ᱵᱤᱫᱟᱹᱞ ᱡᱚᱠᱷᱚᱱ ᱮᱦᱚᱵᱚᱜᱼᱟ, ᱵᱷᱩᱴᱟᱹᱜ ᱟᱱ ᱚᱛ ᱢᱩᱴᱷᱟᱹᱱ ᱠᱚᱫᱚ ᱥᱮ ᱚᱛ ᱦᱤᱥᱟᱹ ᱠᱚᱫᱚ ᱛᱟᱦᱮᱱᱟ ᱱᱟᱥᱮ ᱪᱷᱤᱱᱜᱟᱹᱣᱟᱱ᱾ ᱟᱨ ᱡᱟᱦᱟᱸᱨᱮ ᱱᱟᱹᱭ ᱡᱚᱜᱚ ᱱᱟᱹᱭ ᱮᱞ ᱫᱚ ᱠᱚᱢ ᱜᱮ ᱛᱟᱦᱮᱱᱟ᱾ ᱢᱮᱱᱠᱷᱟᱱ ᱚᱱᱟ ᱯᱚᱨ ᱡᱩᱣᱟᱹᱱ ᱵᱤᱫᱟᱹᱞ ᱨᱮ ᱡᱤᱛᱱᱟᱹᱭ ᱞᱟᱦᱟ ᱪᱟᱞᱟᱜᱼᱟ, ᱢᱟᱱᱮ ᱛᱤᱱᱟᱹᱜ ᱮ ᱞᱟᱦᱟ ᱪᱟᱞᱟᱜᱼᱟ, ᱩᱱᱟᱹᱜ ᱜᱮ ᱱᱟᱹᱭᱟᱜ ᱮᱞ ᱵᱟᱹᱭ ᱵᱟᱹᱭᱛᱮ ᱵᱟᱹᱲᱛᱤ ᱤᱫᱤᱜᱼᱟ᱾ ᱟᱨ ᱚᱱᱟ ᱠᱟᱠᱷᱟᱱᱟᱜ ᱛᱮ ᱚᱸᱰᱮᱱᱟᱜ ᱦᱮᱲ ᱠᱟᱹᱢᱤ ᱦᱚᱸ ᱵᱟᱹᱲᱛᱤ ᱤᱫᱤᱜᱼᱟ᱾ ᱟᱨ ᱚᱱᱠᱟ ᱛᱮᱜᱮ ᱚᱛ ᱢᱩᱴᱷᱟᱹᱱᱟᱜ ᱦᱤᱨᱤᱡ ᱯᱟᱹᱥᱤᱨ ᱥᱮ ᱪᱮᱫ ᱠᱚ ᱢᱮᱛᱟᱜᱼᱟ, ᱪᱷᱤᱱᱜᱟᱹᱣᱟᱱ ᱚᱛ ᱢᱩᱴᱷᱟᱹᱱ ᱵᱟᱹᱲᱛᱤ ᱤᱫᱤᱜᱼᱟ᱾ ᱡᱩᱣᱟᱹᱱ ᱵᱤᱫᱟᱹᱞ ᱨᱮᱱᱟᱜ ᱟᱲᱮ ᱨᱮ ᱢᱩᱪᱟᱹᱫ ᱥᱮ ᱟᱲᱮ ᱩᱛᱟᱹᱨ ᱨᱮ ᱜᱚᱴᱟ ᱚᱛ ᱢᱩᱴᱷᱟᱹᱱ ᱫᱚ ᱦᱮᱲ ᱠᱟᱹᱢᱤ ᱠᱟᱠᱷᱟᱱᱟᱜ ᱛᱮ ᱮᱠᱮᱵᱟᱨᱮ ᱥᱟᱱᱟᱢ ᱪᱷᱤᱱᱜᱟᱹᱣ ᱪᱟᱵᱟᱭᱮᱱ ᱜᱮ᱾ ᱛᱟᱨᱯᱚᱨᱮ ᱫᱚ ᱦᱤᱡᱩᱜ ᱠᱟᱱᱟ ᱡᱩᱣᱟᱹᱱ ᱥᱮ ᱯᱩᱨᱟᱹᱴ ᱩᱢᱮᱨ ᱥᱮ ᱵᱤᱫᱟᱹᱞ, ᱢᱮᱪᱩᱣᱟᱨ ᱥᱴᱮᱡᱽ᱾ ᱡᱩᱣᱟᱹᱱ ᱵᱤᱫᱟᱹᱞ ᱢᱩᱪᱟᱹᱫ ᱞᱮᱱᱠᱷᱟᱡ ᱚᱸᱰᱮᱱᱟᱜ ᱚᱛ ᱢᱩᱴᱷᱟᱹᱱ ᱫᱚ ᱟᱡᱟᱜ ᱵᱷᱩᱴᱟᱹᱜ ᱟᱱ ᱚᱠᱛᱚ ᱡᱚᱠᱷᱟᱹᱡ ᱡᱚᱛᱚ ᱡᱟ ᱪᱤᱠᱷᱱᱟᱹ ᱛᱟᱦᱮᱱᱟ, ᱥᱟᱱᱟᱢ ᱜᱮ ᱢᱩᱪᱷᱟᱹᱣ ᱪᱟᱵᱟᱜᱼᱟ᱾ ᱩᱱ ᱡᱚᱠᱷᱚᱡ ᱠᱷᱚᱡ ᱮᱦᱚᱵᱚᱜᱼᱟ ᱯᱩᱨᱟᱹᱣ ᱥᱮ ᱡᱩᱣᱟᱹᱱ ᱩᱢᱮᱨ ᱥᱮ ᱵᱤᱫᱟᱹᱞ᱾ ᱱᱤᱭᱟᱹ ᱚᱠᱛᱮ ᱨᱮ ᱚᱛ ᱢᱩᱴᱷᱟᱹᱱᱟᱜ ᱚᱠᱟ ᱠᱚ ᱪᱚᱨᱤᱛ ᱧᱮᱞ ᱧᱟᱢᱚᱜᱼᱟ, ᱚᱱᱟ ᱠᱚᱫᱚ ᱵᱚ ᱧᱮᱞᱟ᱾ ᱛᱟᱦᱞᱮ ᱯᱟᱹᱦᱤᱞ ᱯᱚᱭᱮᱱᱴ ᱫᱚ ᱦᱩᱭᱩᱜ ᱠᱟᱱᱟ ᱱᱤᱭᱟᱹ ᱨᱮᱱᱟᱜ ᱢᱩᱠᱷᱤᱭᱟᱹ ᱯᱩᱱᱭᱟ ᱪᱚᱨᱤᱛ ᱢᱮᱱᱟᱜᱼᱟ᱾ ᱡᱩᱣᱟᱹᱱ ᱥᱮ ᱯᱩᱨᱟᱹᱴ ᱩᱢᱮᱨ ᱥᱮ ᱵᱤᱫᱟᱹᱞ ᱨᱮ ᱯᱩᱱ ᱨᱚᱠᱚᱢ ᱪᱚᱨᱤᱛ ᱟᱵᱚ ᱵᱚᱱ ᱧᱮᱞ ᱧᱟᱢ ᱮᱫᱟ᱾ ᱡᱮᱞᱮᱠᱟ, ᱪᱷᱤᱱᱜᱟᱹᱣᱟᱱ ᱚᱛ ᱢᱩᱴᱷᱟᱹᱱ ᱩᱥᱩᱞ ᱦᱤᱥᱟᱹᱵ ᱥᱮ ᱪᱚᱲᱟ ᱠᱚ ᱡᱮᱴᱟ ᱛᱟᱦᱮᱱᱟ, ᱪᱮᱛᱟᱱ ᱨᱮ ᱡᱮ ᱪᱚᱲᱟ ᱠᱚ ᱛᱟᱦᱮᱱᱟ, ᱚᱱᱟ ᱠᱚᱫᱚ ᱞᱤᱜᱤᱱ ᱫᱟᱜ ᱥᱚᱝᱜᱷᱟ ᱯᱟᱥᱱᱟᱜ ᱱᱟᱱᱦᱟ ᱜᱮ ᱟᱨ ᱞᱟᱥᱮᱨᱟᱱ ᱛᱟᱦᱮᱱᱟ᱾ ᱦᱮᱞᱠᱟᱣᱟᱱ ᱚᱛ ᱢᱩᱴᱷᱟᱹᱱ ᱨᱮ ᱚᱱᱟ ᱫᱚ ᱵᱟᱹᱲᱛᱤ ᱜᱮ ᱯᱟᱥᱱᱟᱣ ᱛᱟᱦᱮᱱᱟ᱾ ᱥᱟᱵᱥᱤᱠᱩᱭᱮᱱᱴ ᱥᱴᱤᱢ ᱚᱸᱰᱮ ᱫᱚ ᱟᱨ ᱮᱢᱟᱱ ᱠᱚ ᱮᱴᱟᱜ ᱟᱨ ᱱᱟᱹᱭ ᱥᱟᱶ ᱟᱹᱰᱤ ᱵᱟᱹᱲᱛᱤ ᱜᱮ ᱥᱮ ᱟᱹᱰᱤ ᱵᱟᱹᱲᱛᱤ ᱮᱞᱟᱱ ᱱᱟᱹᱭ ᱱᱟᱞᱟ ᱠᱚ ᱱᱤᱭᱟᱹ ᱡᱚᱠᱷᱮᱡ ᱥᱮ ᱩᱱ ᱡᱚᱠᱷᱮᱡ ᱵᱚᱦᱮᱞᱚᱜᱼᱟ᱾ ᱟᱨ ᱚᱱᱟ ᱠᱟᱠᱷᱟᱱᱟᱜ ᱛᱮ ᱰᱨᱮᱱᱮᱡᱽ ᱯᱮᱴᱟᱨᱱ ᱵᱩᱥᱟᱹᱲ ᱟᱛᱟᱨᱚᱜᱼᱟ᱾ ᱟᱨ ᱜᱩᱴ ᱦᱮᱲ ᱠᱟᱹᱢᱤᱭᱟᱜ ᱢᱟᱹᱱ ᱫᱚ ᱥᱮ ᱛᱤᱱ ᱫᱚ ᱡᱚᱛᱚ ᱠᱷᱚᱱ ᱰᱷᱮᱨ ᱜᱮ ᱦᱩᱭᱩᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱞᱮᱛᱟᱲᱟᱱ ᱞᱟᱹᱸᱫᱩᱜ ᱩᱥᱩᱞ᱾ ᱡᱩᱣᱟᱹᱱ ᱵᱤᱫᱟᱹᱞ ᱛᱤᱱᱟᱹᱜ ᱵᱟᱹᱲᱛᱤ ᱤᱫᱤᱜᱼᱟ, ᱤᱱᱟᱹᱜ ᱜᱮ ᱪᱷᱤᱱᱜᱚᱱ ᱚᱛ ᱢᱩᱴᱷᱟᱹᱱ ᱨᱮᱱᱟᱜ ᱩᱥᱩᱞ ᱦᱤᱥᱟᱹ ᱥᱮ ᱚᱱᱟ ᱪᱚᱲᱟ ᱠᱚᱫᱚ ᱥᱮ ᱚᱱᱟ ᱥᱚᱝᱜᱷᱟ ᱠᱚᱫᱚ ᱞᱟᱛᱟᱨ ᱢᱩᱫᱽᱨᱮ ᱚᱱᱟ ᱩᱥᱩᱞ ᱫᱚ ᱠᱚᱢ ᱟᱛᱟᱨᱚᱜᱼᱟ᱾ ᱟᱨ ᱚᱱᱟ ᱥᱟᱶ ᱥᱟᱶᱛᱮ ᱜᱚᱴᱟ ᱴᱚᱴᱷᱟ ᱨᱮᱱᱟᱜ ᱜᱩᱴ ᱩᱥᱩᱞ ᱠᱚᱢ ᱟᱛᱟᱨᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱱᱟᱱᱦᱟ ᱯᱩᱨᱟᱹᱣ ᱞᱤᱜᱤᱱ ᱫᱟᱜ ᱫᱷᱟᱥᱱᱟ ᱩᱯᱮᱞ᱾ ᱯᱩᱨᱟᱹᱣ ᱞᱤᱜᱤᱱ ᱫᱟᱜ ᱫᱷᱟᱥᱱᱟ ᱩᱯᱮᱞ᱾ ᱯᱟᱥᱮ ᱦᱮᱲ ᱠᱟᱠᱷᱟᱱᱟᱜ ᱛᱮ ᱥᱮ ᱟᱲᱮ ᱦᱮᱲ ᱠᱟᱠᱷᱟᱱᱟᱜ ᱛᱮ ᱞᱤᱜᱤᱱ ᱫᱟᱜ ᱫᱷᱟᱥᱱᱟ ᱠᱚᱫᱚ ᱟᱹᱰᱤ ᱰᱷᱮᱨ ᱧᱮᱞ ᱧᱟᱢᱚᱜᱼᱟ᱾ ᱟᱨ ᱚᱱᱟ ᱠᱟᱠᱷᱟᱱᱟᱜ ᱛᱮ ᱵᱩᱨᱩ ᱥᱤᱨᱟᱹ ᱦᱚᱸ ᱧᱮᱞ ᱥᱮ ᱛᱟᱦᱮᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱥᱚᱝᱜᱷᱟ ᱩᱥᱩᱞ ᱦᱮᱲ᱾ ᱞᱮᱛᱟᱲᱟᱱ ᱵᱚᱦᱚᱜ ᱦᱮᱲ ᱠᱟᱠᱷᱟᱱᱟᱜ ᱛᱮ ᱢᱩᱠᱷᱤᱭᱟᱹ ᱱᱟᱹᱭ ᱨᱮ ᱚᱠᱟ ᱚᱠᱟ ᱴᱚᱴᱷᱟ ᱨᱮ ᱦᱚᱫᱚᱝ ᱦᱚᱫᱚᱝ ᱵᱟᱝ ᱛᱟᱦᱮᱱᱟ ᱟᱨ ᱱᱟᱹᱭ ᱥᱚᱝᱜᱷᱟ ᱨᱮᱱᱟᱜ ᱩᱥᱩᱞ ᱯᱟᱞᱮᱱ ᱠᱚᱢᱚᱜ ᱥᱮ ᱠᱚᱢ ᱪᱟᱞᱟᱣ ᱤᱫᱤᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱯᱟᱥᱱᱟᱣ ᱡᱤᱞᱤᱧ ᱫᱷᱟᱨᱥᱟᱲ᱾ ᱚᱱᱮ ᱡᱮ ᱦᱮᱲ ᱠᱟᱹᱢᱤ ᱠᱟᱠᱷᱟᱱᱟᱜ ᱛᱮ ᱩᱥᱩᱞ ᱠᱚᱢ ᱠᱚᱢ ᱛᱮ ᱢᱤᱫᱴᱮᱱ ᱚᱠᱛᱚ ᱨᱮ ᱥᱮ ᱢᱤᱫ ᱚᱠᱛᱮ ᱢᱩᱠᱷᱤᱭᱟᱹ ᱱᱟᱹᱭ ᱡᱤᱞᱤᱧ ᱟᱲᱮᱛᱮ ᱚᱱᱟ ᱟᱲᱮ ᱪᱤᱛᱟᱹᱨ, ᱚᱨᱛᱷᱟᱛ ᱟᱲᱮ ᱪᱤᱛᱟᱹᱨ ᱡᱟᱦᱟᱸ ᱫᱚ ᱚᱠᱟ ᱥᱮᱫ ᱠᱷᱚᱡ ᱮᱦᱚᱵ ᱟᱠᱟᱱᱟ ᱥᱮ ᱵᱩᱥᱟᱹᱲ ᱟᱠᱟᱱᱟ, ᱚᱸᱰᱮ ᱠᱷᱚᱡ ᱢᱳᱦᱚᱱᱟ ᱫᱷᱟᱹᱨᱤᱡ ᱢᱤᱫᱴᱮᱱ ᱫᱷᱟᱨᱥᱟᱲ ᱥᱮ ᱥᱮ ᱯᱟᱥᱱᱟᱣᱟᱱ ᱫᱷᱟᱨᱥᱟᱨ ᱛᱮᱭᱟᱨᱚᱜᱼᱟ᱾ ᱟᱨ ᱩᱱ ᱡᱚᱠᱷᱚᱡ ᱜᱮ ᱚᱱᱟ ᱫᱚ ᱡᱚᱜᱚᱱᱟᱹᱭ ᱠᱚᱫᱚ ᱚᱱᱟ ᱯᱟᱥᱱᱟᱣᱟᱱ ᱫᱷᱟᱨᱥᱟᱨ ᱨᱮ ᱵᱟᱝ ᱦᱚᱸ ᱛᱟᱦᱮᱸ ᱫᱟᱲᱮᱭᱟᱜᱼᱟ᱾ ᱡᱮᱦᱮᱛᱩ ᱚᱱᱟ ᱯᱟᱥᱱᱟᱣᱟᱱ ᱫᱷᱟᱨᱥᱟᱨ ᱦᱩᱭᱩᱜ ᱠᱟᱱᱟ, ᱛᱟᱦᱞᱮ ᱚᱱᱟ ᱥᱟᱱᱟᱢ ᱱᱟᱹᱭ ᱠᱚᱫᱚ ᱦᱮᱲ ᱠᱟᱛᱮ ᱢᱤᱫᱴᱮᱱ ᱟᱛᱨᱟ ᱨᱮ, ᱩᱱ ᱡᱚᱠᱷᱚᱡ ᱱᱟᱹᱭ ᱫᱚ ᱵᱟᱝ ᱦᱚᱸ ᱛᱟᱦᱮᱸ ᱫᱟᱲᱮᱭᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱱᱟᱱᱟ ᱦᱩᱱᱟᱹᱨ ᱚᱛ ᱢᱩᱴᱷᱟᱹᱱ ᱵᱩᱥᱟᱹᱲ᱾ ᱯᱟᱱᱛᱮ ᱛᱮ ᱥᱮ ᱯᱟᱥᱮ ᱪᱤᱛᱟᱹᱨ ᱞᱮᱠᱟᱛᱮ ᱥᱮ ᱯᱟᱸᱡᱟᱣ ᱟᱛᱮ ᱱᱟᱹᱭ ᱥᱚᱝᱜᱷᱟ ᱨᱮᱱᱟᱜ ᱜᱚᱲᱦᱚᱱ ᱫᱚ ᱱᱟᱱᱦᱟ ᱤᱝᱨᱮᱡᱤ V ᱢᱩᱴᱷᱟᱹᱱ ᱞᱮᱠᱟ ᱟᱹᱨᱩᱜᱼᱟ᱾ ᱟᱨ ᱱᱟᱹᱭᱟᱜ ᱥᱚᱝᱜᱷᱟ ᱠᱚᱫᱚ ᱰᱩᱵᱟᱹ ᱢᱩᱴᱷᱟᱹᱱ, ᱰᱩᱵᱟᱹ ᱚᱛ ᱢᱩᱴᱷᱟᱹᱱ ᱟᱨ ᱟᱹᱝᱠᱩᱲ ᱵᱟᱹᱝᱠᱩᱲ, ᱡᱟᱦᱟᱸ ᱫᱚ ᱢᱤᱭᱮᱱᱰᱟᱨ ᱢᱮᱛᱟᱜ ᱠᱟᱱᱟ ᱠᱚ, ᱚᱱᱟ ᱠᱚ ᱵᱩᱥᱟᱹᱲᱚᱜᱼᱟ᱾ ᱟᱨ ᱚᱠᱟ ᱚᱠᱟ ᱱᱟᱹᱭ ᱛᱟᱞᱟᱨᱮ ᱪᱚᱨ, ᱵᱟᱞᱩ ᱪᱚᱨ ᱡᱮᱴᱟ ᱠᱚ ᱢᱮᱛᱟᱜᱼᱟ, ᱜᱤᱛᱤᱞ ᱦᱩᱸᱫᱟᱹ, ᱡᱟᱦᱟᱸ ᱫᱚ ᱵᱟᱨ ᱠᱚ ᱢᱮᱛᱟᱜ ᱠᱟᱱᱟ, ᱥᱮ ᱥᱳᱞ, ᱥᱮ ᱵᱷᱩᱴᱟᱹᱜ, ᱪᱮᱫ ᱠᱚ ᱢᱮᱛᱟᱜ ᱠᱟᱱᱟ, ᱴᱮᱢᱵᱮᱡ ᱜᱷᱟᱴ ᱠᱚᱦᱚᱸ ᱵᱩᱥᱟᱹᱲᱚᱜᱼᱟ᱾ ᱟᱨ ᱚᱱᱟ ᱫᱚ ᱡᱩᱣᱟᱹᱱ ᱵᱤᱫᱟᱹᱞ ᱨᱮ ᱚᱱᱟ ᱯᱟᱭᱟᱨ ᱨᱮᱜᱮ ᱚᱱᱟ ᱫᱚ ᱵᱩᱥᱟᱹᱲᱚᱜᱼᱟ᱾ ᱟᱨ ᱦᱚᱫᱚᱝ ᱦᱚᱫᱚᱝ ᱵᱟᱸᱫᱮᱞᱟ ᱮᱢᱟᱱ ᱠᱚ ᱱᱤᱭᱟᱹ ᱦᱚᱨᱟ ᱨᱮᱫᱚ ᱮᱠᱟᱞ ᱜᱮ ᱵᱟᱝ ᱧᱮᱞ ᱧᱟᱢᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ, ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱱᱟᱹᱭ ᱠᱚ ᱱᱤᱞᱟᱹᱢᱚᱜᱼᱟ ᱥᱮ ᱪᱟᱵᱟᱜᱼᱟ᱾ ᱯᱩᱨᱟᱹᱣ ᱥᱮ ᱡᱩᱣᱟᱹᱱ ᱵᱤᱫᱟᱹᱞ ᱨᱮ, ᱥᱮ ᱡᱚᱠᱷᱚᱱ ᱢᱩᱪᱟᱹᱫᱚᱜᱼᱟ, ᱚᱱᱟ ᱡᱩᱣᱟᱹᱱ ᱵᱤᱫᱟᱹᱞ ᱡᱚᱠᱷᱚᱱ ᱢᱩᱪᱟᱹᱫᱚᱜᱼᱟ, ᱩᱱ ᱡᱚᱠᱷᱚᱡ ᱥᱮ ᱚᱱᱟ ᱥᱮᱡ ᱠᱷᱚᱡ ᱱᱟᱹᱭᱟᱜ ᱞᱟᱛᱟᱨ ᱦᱮᱲ ᱠᱷᱚᱱ ᱯᱟᱥᱮ ᱦᱮᱲ ᱫᱚ ᱵᱟᱹᱲᱛᱤ ᱤᱫᱤᱜᱼᱟ᱾ ᱟᱨ ᱚᱱᱟ ᱠᱷᱚᱱᱟᱜ ᱛᱮ ᱱᱟᱹᱭ ᱠᱚᱫᱚ ᱟᱠᱚᱣᱟᱜ ᱥᱚᱝᱜᱷᱟ ᱴᱚᱴᱷᱟ ᱨᱮᱱᱟᱜ ᱯᱟᱥᱮ ᱦᱮᱲ ᱪᱤᱠᱟᱹᱭ ᱫᱟᱠᱚ, ᱚᱱᱟ ᱫᱷᱟᱨᱥᱟᱨ ᱨᱮᱭᱟᱜ ᱥᱮ ᱥᱚᱝᱜᱷᱟ ᱴᱚᱴᱷᱟ ᱨᱮ ᱱᱟᱹᱭ ᱠᱚᱫᱚ ᱮᱠᱟᱞ ᱠᱚ ᱡᱚᱢ ᱪᱟᱵᱟ ᱠᱮᱫ ᱜᱮ᱾ ᱟᱫᱚ ᱡᱚᱛᱚ ᱦᱚᱲᱟᱜ ᱥᱚᱝᱜᱷᱟ ᱡᱩᱫᱤ ᱯᱟᱥᱮ ᱛᱮ ᱟᱭᱢᱟ ᱱᱟᱹᱭ ᱪᱟᱞᱟᱜ ᱠᱷᱟᱡ, ᱟᱨ ᱥᱚᱝᱜᱷᱟ ᱠᱚ ᱡᱩᱫᱤ ᱯᱟᱥᱮ ᱦᱮᱲ ᱠᱚ ᱵᱟᱹᱲᱛᱤ ᱤᱫᱤ ᱠᱷᱟᱡ, ᱛᱟᱦᱞᱮ ᱚᱱᱟ ᱱᱟᱹᱭ ᱠᱚᱫᱚ ᱢᱤᱫᱴᱮᱱ ᱱᱟᱹᱭ ᱨᱮ ᱢᱤᱞᱟᱹᱱ ᱟᱛᱟᱨᱚᱜᱼᱟ᱾ ᱵᱟᱨᱭᱟ ᱯᱮᱭᱟ ᱱᱟᱹᱭ ᱦᱚᱭᱛᱳ ᱢᱤᱫᱴᱮᱱ ᱱᱟᱹᱭ ᱨᱮ ᱦᱮᱲ ᱦᱮᱲ ᱛᱮ ᱦᱮᱲ ᱢᱤᱫ ᱟᱛᱟᱨᱮᱱ ᱜᱮ, ᱩᱱ ᱡᱚᱠᱷᱚᱡ ᱜᱮ ᱱᱟᱹᱭᱟᱜ ᱮᱞ ᱠᱚᱢ ᱟᱛᱟᱨᱮᱱ ᱜᱮ, ᱚᱨᱛᱷᱟᱛ ᱱᱟᱹᱭ ᱠᱚᱫᱚ ᱞᱮᱠᱷᱟ ᱛᱮᱠᱚ ᱠᱚᱢ ᱟᱛᱟᱨᱮᱱ ᱜᱮ᱾ ᱛᱟᱨᱯᱚᱨᱮ ᱫᱚ ᱦᱩᱭᱩᱜ ᱠᱟᱱᱟ ᱞᱟᱛᱟᱨ ᱦᱮᱲ ᱵᱚᱫᱚᱞ ᱛᱮ ᱯᱟᱥᱮ ᱦᱮᱲ ᱵᱟᱹᱲᱛᱤᱜᱼᱟ᱾ ᱯᱩᱨᱟᱹᱣ ᱥᱮ ᱡᱩᱣᱟᱹᱱ ᱵᱤᱫᱟᱹᱞ ᱨᱮ ᱱᱟᱹᱭ ᱠᱚᱫᱚ ᱞᱟᱛᱟᱨ ᱦᱮᱲ ᱫᱚ ᱯᱩᱨᱟᱹᱯᱩᱨᱤ ᱥᱮ ᱮᱠᱟᱞ ᱜᱮ ᱵᱚᱱᱫᱚ ᱩᱛᱟᱹᱨᱚᱜᱼᱟ᱾ ᱟᱨ ᱚᱱᱟ ᱵᱚᱫᱚᱞ ᱛᱮ ᱯᱟᱥᱮ ᱦᱮᱲ ᱠᱟᱠᱷᱟᱱᱟᱜ ᱛᱮ ᱱᱟᱹᱭ ᱥᱮ ᱥᱚᱝᱜᱷᱟ ᱠᱚᱫᱚ ᱮᱠᱮᱵᱟᱨᱮ ᱟᱹᱰᱤ ᱚᱥᱟᱨ ᱩᱛᱟᱹᱨᱚᱜᱼᱟ᱾ ᱛᱟᱨᱯᱚᱨᱮ ᱨᱮᱱᱟᱜ ᱫᱚᱵᱚᱱ ᱦᱤᱡᱩᱜ ᱠᱟᱱᱟ ᱦᱟᱲᱟᱢ ᱵᱤᱫᱟᱹᱞ ᱥᱮ ᱳᱞᱰ ᱥᱴᱮᱡᱽ᱾ ᱦᱮᱲ ᱪᱟᱨᱠᱷᱟ ᱨᱮᱭᱟᱜ ᱢᱩᱪᱟᱹᱫ ᱴᱷᱟᱶ ᱜᱮ ᱦᱟᱲᱟᱢ ᱵᱤᱫᱟᱹᱞ ᱠᱚ ᱢᱮᱛᱟᱜ ᱠᱟᱱᱟ᱾ ᱱᱤᱭᱟᱹ ᱚᱠᱛᱮ ᱨᱮ ᱱᱟᱹᱭᱟᱜ ᱞᱟᱛᱟᱨ ᱦᱮᱲ ᱮᱠᱟᱞ ᱜᱮ ᱵᱟᱝ ᱛᱟᱦᱮᱱᱟ, ᱠᱷᱟᱹᱞᱤ ᱯᱟᱥᱮ ᱦᱮᱲ ᱞᱮᱛᱟᱲ ᱜᱮ ᱛᱟᱦᱮᱱᱟ᱾ ᱵᱤᱥᱮᱥ ᱠᱟᱭᱛᱮ ᱦᱮᱲ ᱠᱟᱹᱢᱤ ᱠᱟᱠᱷᱟᱱᱟᱜ ᱛᱮ ᱡᱚᱠᱷᱚᱱ ᱵᱷᱩᱴᱟᱹᱜ ᱟᱱ ᱩᱥᱩᱞ ᱚᱛ ᱢᱩᱴᱷᱟᱹᱱ ᱫᱚ ᱢᱤᱫᱴᱮᱱ ᱯᱟᱞᱮᱱ ᱥᱚᱨᱟᱱ ᱰᱟᱹᱦᱤ ᱞᱮᱠᱟᱛᱮ ᱟᱹᱨᱩᱜᱼᱟ, ᱩᱱ ᱡᱚᱠᱷᱚᱡ ᱚᱛ ᱢᱩᱴᱷᱟᱹᱱ ᱫᱚ ᱦᱟᱲᱟᱢ ᱵᱤᱫᱟᱹᱞ ᱠᱚ ᱢᱮᱛᱟᱜᱼᱟ, ᱥᱮ ᱦᱟᱲᱟᱢ ᱵᱤᱫᱟᱹᱞ ᱨᱮᱭ ᱟᱹᱨᱩ ᱟᱛᱟᱨᱮᱱ ᱜᱮ᱾ ᱟᱨ ᱩᱱ ᱡᱚᱠᱷᱚᱱ ᱜᱮ ᱚᱛ ᱢᱩᱴᱷᱟᱹᱱᱟᱜ ᱱᱟᱱᱟ ᱦᱩᱱᱟᱹᱨ ᱪᱚᱨᱤᱛ ᱠᱚ ᱧᱮᱞ ᱧᱟᱢᱚᱜᱼᱟ᱾ ᱚᱱᱟ ᱠᱚᱫᱚ ᱦᱩᱭᱩᱜ ᱠᱟᱱᱟ, ᱯᱟᱹᱦᱤᱞ ᱯᱚᱭᱮᱱᱴ, ᱵᱮᱜᱟᱹᱦᱤᱨ ᱚᱥᱟᱨᱟᱱ ᱥᱚᱝᱜᱷᱟ᱾ ᱚᱛ ᱢᱩᱴᱷᱟᱹᱱ ᱫᱷᱟᱨᱥᱟᱨ ᱠᱚᱢ ᱛᱟᱦᱮᱱ ᱛᱮ ᱱᱟᱹᱭ ᱥᱚᱝᱜᱷᱟ ᱵᱮᱜᱟᱹᱦᱤᱨ ᱟᱨ ᱮᱠᱟᱞ ᱚᱥᱟᱨ ᱟᱹᱰᱤ ᱯᱟᱥᱱᱟᱣ ᱜᱮ ᱛᱟᱦᱮᱱᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱱᱟᱹᱭ ᱱᱤᱞᱚᱢᱚᱜᱼᱟ᱾ ᱡᱩᱣᱟᱹᱱ ᱵᱤᱫᱟᱹᱞ ᱠᱷᱚᱱ ᱱᱤᱭᱟᱹ ᱦᱚᱨᱟ ᱨᱮᱫᱚ ᱱᱟᱹᱭᱟᱜ ᱮᱞ ᱮᱠᱟᱞ ᱠᱚᱢ ᱪᱟᱵᱟᱜᱼᱟ, ᱛᱚᱵᱮ ᱡᱩᱣᱟᱹᱱ ᱵᱤᱫᱟᱹᱞ ᱠᱷᱚᱱ ᱫᱚ ᱰᱷᱮᱨ ᱧᱚᱜ ᱜᱮ ᱛᱟᱦᱮᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱩᱥᱟ ᱰᱩᱵᱟᱹ ᱴᱚᱴᱷᱟ, ᱡᱟᱣᱤᱡ ᱵᱟᱸᱫᱷ, ᱟᱹᱝᱠᱩᱲ ᱵᱟᱹᱝᱠᱩᱲ ᱱᱟᱹᱭ ᱯᱟᱭᱟᱨ ᱵᱩᱥᱟᱹᱲᱚᱜᱼᱟ᱾ ᱛᱟᱦᱞᱮ ᱪᱮᱫ ᱦᱩᱭᱩᱜ ᱠᱟᱱᱟ? ᱱᱟᱹᱭᱟᱜ ᱰᱩᱵᱟᱹ ᱴᱚᱴᱷᱟ ᱟᱹᱰᱤ ᱚᱥᱟᱨ ᱟᱨ ᱵᱟᱱᱟᱨ ᱱᱟᱠᱷᱟ ᱡᱟᱣᱤᱡ ᱵᱟᱸᱫᱷ ᱢᱩᱫᱽᱨᱮ ᱥᱮ ᱢᱩᱫᱽᱛᱮ ᱱᱟᱹᱭ ᱵᱟᱹᱭ ᱵᱟᱹᱭ ᱯᱟᱭᱟᱫ ᱞᱮᱠᱟᱛᱮ ᱟᱹᱝᱠᱩᱲ ᱵᱟᱹᱝᱠᱩᱲᱮ ᱥᱮ ᱟᱹᱝᱠᱩᱲ ᱵᱟᱹᱝᱠᱩᱲ ᱞᱮᱠᱟᱛᱮ ᱵᱚᱦᱮᱞ ᱪᱟᱞᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱱᱟᱱᱟ ᱦᱩᱱᱟᱹᱨ ᱚᱛ ᱢᱩᱴᱷᱟᱹᱱ ᱩᱯᱮᱞ᱾ ᱰᱩᱵᱟᱹ ᱚᱛ ᱢᱩᱴᱷᱟᱹᱱ ᱥᱮ ᱰᱩᱵᱟᱹ ᱴᱟᱺᱰᱤ ᱡᱚᱠᱷᱚᱱ ᱵᱟᱹᱜᱤᱭᱟᱫᱟ, ᱱᱟᱹᱭ ᱨᱮᱱᱟᱜ ᱵᱟᱹᱝᱠᱩᱲ, ᱡᱩᱞᱟ, ᱥᱟᱫᱚᱢ ᱠᱷᱩᱨᱟᱹ, ᱵᱟᱸᱫᱮᱞᱟ ᱮᱢᱟᱱ ᱠᱚ ᱵᱩᱥᱟᱹᱲᱚᱜᱼᱟ᱾ ᱢᱟᱱᱮ ᱡᱚᱠᱷᱚᱱ ᱚᱱᱟ ᱠᱚᱫᱚᱭ ᱵᱟᱹᱜᱤ ᱦᱚᱴᱚᱣᱟᱜᱼᱟ, ᱩᱱ ᱡᱚᱠᱷᱚᱱ ᱚᱱᱟ ᱠᱚᱫᱚ ᱵᱩᱥᱟᱹᱲᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱫᱷᱟᱨᱥᱟᱲ ᱠᱚᱢᱚᱜᱼᱟ᱾ ᱱᱤᱭᱟᱹ ᱚᱠᱛᱮ ᱨᱮ ᱫᱷᱟᱨᱥᱟᱲ ᱠᱚᱢᱚᱜ ᱛᱮ ᱥᱮ ᱠᱚᱢ ᱟᱛᱟᱨᱚᱜ ᱛᱮ ᱦᱚᱵᱚᱨ ᱫᱷᱟᱥᱱᱟ ᱵᱩᱥᱟᱹᱲᱚᱜᱼᱟ ᱟᱨ ᱥᱤᱞᱟ ᱠᱟᱹᱴᱨᱟᱹ ᱛᱮ ᱚᱱᱟ ᱥᱚᱝᱜᱷᱟ ᱠᱚ ᱫᱷᱟᱨᱥᱟᱲ ᱞᱟᱹᱸᱫᱩᱵ ᱟᱛᱟᱨᱚᱜᱼᱟ ᱥᱮ ᱯᱚᱴᱚᱢ ᱟᱛᱟᱨᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱩᱵ ᱜᱟᱞᱟᱝ ᱞᱮᱠᱟᱱ ᱱᱟᱹᱭ ᱵᱩᱥᱟᱹᱲᱚᱜᱼᱟ ᱥᱮ ᱩᱯᱮᱞᱚᱜᱼᱟ᱾ ᱱᱟᱥᱮ ᱫᱷᱟᱨᱥᱟᱲᱟᱱ ᱰᱩᱵᱟᱹ ᱴᱚᱴᱷᱟ ᱠᱚᱨᱮ ᱱᱟᱹᱭ ᱵᱚᱦᱮᱞ ᱨᱮᱱᱟᱜ ᱥᱮ ᱱᱟᱹᱭ ᱵᱚᱦᱮᱞ ᱤᱱᱟᱹᱜ ᱜᱟᱱ ᱜᱮ ᱠᱚᱢ ᱛᱟᱦᱮᱱᱟ ᱡᱮ ᱟᱭᱢᱟ ᱚᱠᱛᱮ ᱱᱟᱹᱭ ᱨᱮᱱᱟᱜ ᱡᱚᱜᱚ ᱱᱟᱹᱭ ᱠᱚ ᱨᱮᱱᱟᱜ ᱮᱞ ᱮᱠᱟᱞ ᱮᱢᱚᱱ ᱞᱮᱠᱟ ᱵᱷᱟᱜᱚᱜᱼᱟ, ᱡᱟᱦᱟᱸ ᱫᱚ ᱩᱵ ᱪᱮᱫ ᱞᱮᱠᱟ ᱛᱟᱦᱮᱱᱟ, ᱚᱱ ᱚᱱᱟ ᱞᱮᱠᱟ ᱥᱮ ᱩᱵ ᱟᱱ ᱞᱮᱠᱟ ᱚᱱᱟ ᱱᱟᱹᱭ ᱠᱚᱫᱚ ᱵᱩᱥᱟᱹᱲᱚᱜᱼᱟ ᱟᱨ ᱚᱱᱟᱛᱮ ᱫᱟᱜ ᱠᱚᱫᱚ ᱵᱚᱦᱮᱞ ᱪᱟᱞᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱦᱮᱲᱟᱱ ᱩᱥᱩᱞ ᱦᱩᱸᱫᱟᱹ᱾ ᱩᱥᱩᱞ ᱦᱩᱸᱫᱟᱹ ᱥᱮ ᱫᱟᱜ ᱫᱷᱟᱥᱱᱟ ᱠᱚ ᱦᱮᱲ ᱟᱛᱮ ᱤᱱᱟᱹᱜ ᱜᱟᱱ ᱜᱮ ᱵᱟᱝ ᱧᱮᱞ ᱧᱟᱢᱚᱜᱼᱟ ᱥᱮ ᱵᱟᱝ ᱵᱩᱡᱷᱟᱹᱜᱼᱟ ᱡᱮ ᱡᱟᱦᱟᱸ ᱠᱷᱟᱸᱪ ᱦᱚᱸ ᱵᱟᱝ ᱧᱮᱞ ᱧᱟᱢᱚᱜᱼᱟ᱾ ᱢᱟᱱᱮ ᱮᱢᱚᱱ ᱵᱷᱟᱵᱮ ᱚᱱᱟ ᱠᱚ ᱦᱮᱲ ᱠᱚᱜᱼᱟ ᱡᱮ ᱚᱱᱟ ᱠᱚᱨᱮᱱᱟᱜ ᱠᱷᱟᱸᱪ ᱦᱚᱸ ᱮᱠᱟᱞ ᱵᱟᱝ ᱧᱮᱞ ᱧᱟᱢᱚᱜᱼᱟ, ᱚᱱᱟ ᱠᱚᱫᱚ ᱱᱤᱞᱟᱹᱢ ᱪᱟᱵᱟᱭᱮᱱ ᱜᱮ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱥᱩᱨᱟᱱ ᱰᱟᱹᱦᱤ ᱩᱯᱮᱞᱚᱜᱼᱟ ᱥᱮ ᱵᱩᱥᱟᱹᱲᱚᱜᱼᱟ᱾ ᱟᱭᱢᱟ ᱚᱠᱛᱮ ᱠᱷᱚᱱ ᱱᱤᱭᱟᱹ ᱦᱮᱲ ᱠᱟᱹᱢᱤ ᱪᱟᱞᱟᱜ ᱠᱟᱠᱷᱟᱱᱟᱜ ᱛᱮ ᱚᱛ ᱦᱤᱥᱟᱹ ᱨᱮᱫᱚ ᱦᱮᱲ ᱠᱟᱹᱢᱤ ᱡᱚᱠᱷᱚᱱ ᱢᱩᱪᱟᱹᱫ ᱥᱤᱢᱟᱹ ᱨᱮ ᱦᱤᱡᱩᱜᱼᱟ, ᱵᱮᱥ ᱞᱮᱵᱮᱞ ᱚᱯᱷ ᱮᱨᱳᱥᱚᱱ ᱨᱮ ᱡᱚᱠᱷᱚᱱᱮ ᱟᱹᱨᱩᱜᱼᱟ, ᱚᱱᱟ ᱦᱮᱲ ᱫᱚ ᱮᱠᱟᱞ ᱫᱚᱨᱭᱟ ᱥᱩᱨ ᱨᱮ ᱦᱮᱡ ᱟᱛᱟᱨᱚᱜᱼᱟ᱾ ᱥᱮ ᱦᱮᱡ ᱟᱛᱟᱨ ᱞᱮᱱᱠᱷᱟᱡ ᱚᱱᱟ ᱦᱮᱲ ᱠᱟᱹᱢᱤ ᱨᱮᱱᱟᱜ ᱢᱩᱪᱟᱹᱫ ᱦᱚᱨᱟ ᱥᱮ ᱟᱹᱨᱤ ᱜᱮ ᱛᱮ ᱚᱱᱟ, ᱥᱮ ᱚᱱᱟ ᱟᱹᱨᱤ ᱠᱟᱠᱷᱟᱱᱟᱜ ᱛᱮ ᱡᱟᱦᱟᱸ ᱱᱟᱥᱮ ᱩᱥᱩᱞᱟᱱ ᱥᱮ ᱯᱟᱞᱮᱱ ᱥᱚᱢᱟᱱᱟᱱ ᱚᱛ ᱢᱩᱴᱷᱟᱹᱱ ᱛᱮᱭᱟᱨᱚᱜᱼᱟ, ᱚᱱᱟᱜᱮ ᱯᱮᱱᱤᱯᱞᱮᱱ ᱥᱮ ᱯᱟᱞᱮᱱ ᱱᱟᱥᱮ ᱩᱥᱩᱞ ᱥᱩᱨᱟᱱ ᱰᱟᱹᱦᱤ ᱠᱚ ᱢᱮᱛᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱢᱮᱱᱟᱰᱚᱱᱚᱠ ᱩᱯᱮᱞᱚᱜᱼᱟ᱾ ᱚᱱᱮ ᱡᱚᱠᱷᱚᱱ ᱯᱟᱞᱮᱱ ᱥᱩᱨᱟᱱ ᱰᱟᱹᱦᱤ ᱩᱯᱮᱞ ᱮᱱᱟ, ᱩᱱ ᱚᱠᱛᱮ ᱚᱱᱟ ᱪᱮᱛᱟᱱ ᱠᱮᱴᱮᱡ ᱟᱱ ᱥᱤᱞᱟ ᱛᱮ ᱪᱷᱤᱱᱜᱟᱹᱣᱟᱱ ᱥᱮ ᱱᱟᱥᱮ ᱩᱥᱩᱞ ᱰᱷᱤᱯᱤ ᱞᱮᱠᱟ ᱥᱮ ᱯᱟᱦᱟᱲ ᱞᱮᱠᱟ ᱡᱟᱦᱟᱸ ᱚᱛ ᱢᱩᱴᱷᱟᱹᱱ ᱛᱮᱭᱟᱨᱚᱜᱼᱟ, ᱚᱱᱟᱜᱮ ᱢᱮᱱᱟᱰᱚᱱᱚᱠ ᱠᱚ ᱢᱮᱛᱟᱜᱼᱟ᱾ ᱟᱭᱢᱟ ᱚᱠᱛᱮ ᱱᱚᱝᱠᱟᱱ ᱦᱟᱲᱟᱢ ᱵᱤᱫᱟᱹᱞ ᱨᱮᱱᱟᱜ ᱠᱟᱹᱢᱤ ᱦᱚᱨᱟ ᱪᱟᱞᱟᱜ ᱯᱚᱨ ᱡᱩᱫᱤ ᱚᱛ ᱞᱟᱲᱟᱣ ᱞᱮᱱᱠᱷᱟᱱ ᱟᱨ ᱚᱱᱟ ᱠᱟᱠᱷᱟᱱᱟᱜ ᱛᱮ ᱚᱛ ᱢᱩᱴᱷᱟᱹᱱ ᱡᱩᱫᱤ ᱵᱷᱩᱴᱟᱹᱜ ᱞᱮᱱᱠᱷᱟᱱ, ᱚᱱᱟ ᱯᱚᱨᱚᱵᱚᱨᱛᱤ ᱨᱮ ᱥᱮ ᱚᱱᱟ ᱯᱚᱨᱮ ᱨᱮ ᱦᱮᱲ ᱠᱟᱹᱢᱤ ᱟᱵᱟᱨ ᱱᱟᱣᱟ ᱛᱮ ᱮᱛᱚᱦᱚᱵᱚᱜᱼᱟ᱾ ᱟᱨ ᱱᱤᱭᱟᱹ ᱦᱚᱨᱟ ᱦᱮᱲ ᱪᱟᱨᱠᱟ ᱟᱵᱟᱨ ᱱᱟᱣᱟ ᱛᱮ ᱥᱮ ᱫᱚᱥᱟᱨ ᱛᱮ ᱦᱮᱲ ᱪᱟᱨᱠᱟ ᱩᱯᱮᱞᱚᱜᱼᱟ, ᱚᱱᱟ ᱦᱚᱨᱟᱭ ᱠᱟᱹᱢᱤᱭᱟ᱾ ᱢᱟ ᱛᱚᱵᱮ ᱥᱴᱩᱰᱮᱱᱴ ᱠᱚ, ᱰᱮᱵᱷᱤᱥᱟᱜ ᱱᱤᱭᱟᱹ ᱡᱟᱣᱤᱡ ᱦᱮᱲ ᱪᱟᱨᱠᱟ ᱫᱚ ᱱᱤᱱᱟᱹᱜ ᱨᱮᱜᱮ ᱛᱟᱦᱮᱸ ᱠᱟᱱ ᱛᱟᱵᱚᱱᱟ᱾ ᱚᱠᱚᱭ ᱠᱚ ᱱᱤᱛ ᱦᱟᱹᱵᱤᱡ ᱛᱮ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱵᱟᱯᱮ ᱞᱟᱭᱤᱠ ᱠᱟᱜ ᱛᱟᱵᱚᱱᱟ, ᱩᱱᱠᱩ ᱠᱚᱫᱚ ᱡᱮᱱᱚ ᱪᱮᱱᱮᱞ ᱵᱚᱱ ᱥᱟᱵᱥᱠᱨᱟᱭᱤᱵ ᱟᱨ ᱵᱚᱱ ᱞᱟᱭᱤᱠ, ᱛᱟᱦᱚᱞᱮ ᱠᱷᱟᱱ ᱜᱮ ᱤᱧᱟᱹᱜ ᱵᱷᱤᱰᱤᱭᱳ ᱟᱯᱞᱳᱰ ᱦᱚᱸ ᱱᱚᱝᱠᱟ ᱜᱮ ᱵᱟᱹᱲᱛᱤ ᱤᱫᱤᱜᱼᱟ᱾